ᱫᱚ ᱵᱟᱵᱟ ᱛᱤᱞᱠᱟᱹ ᱢᱩᱨᱢᱩ ᱥᱮ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱵᱚ ᱢᱟᱱᱟᱣᱮᱫᱼᱟ᱾ ᱩᱱᱤᱭᱟᱜ ᱡᱟᱸᱜᱟ ᱯᱚᱨᱟᱭᱱᱤ ᱨᱮ ᱚᱛ ᱡᱟᱯᱟᱜ ᱞᱟᱥᱟᱲᱦᱮᱫ ᱡᱚᱦᱟᱨ᱾ ᱤᱱᱟᱹ ᱛᱟᱭᱚᱢ ᱛᱮᱦᱮᱧ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱛᱮᱦᱮᱧ ᱡᱮᱜᱮᱛ ᱡᱟᱠᱟᱛ ᱢᱟᱹᱡᱷᱤ ᱢᱟᱦᱟ ᱵᱚᱱ ᱢᱟᱱᱟᱣᱮᱫᱼᱟ, ᱥᱟᱱᱟᱢ ᱢᱟᱹᱡᱷᱤ ᱵᱟᱵᱟ ᱠᱚᱜᱮ, ᱥᱟᱶᱛᱮ ᱱᱚᱣᱟ ᱳᱰᱤᱥᱟ ᱯᱚᱱᱚᱛ ᱨᱮᱱ ᱯᱟᱨᱜᱟᱱᱟ ᱵᱟᱵᱟ ᱠᱚ, ᱥᱟᱶᱛᱮ ᱱᱚᱣᱟ ᱡᱟᱦᱟᱸ ᱡᱤᱞᱟᱹ ᱨᱮ ᱦᱩᱭᱩᱜ ᱠᱟᱱᱟ, ᱡᱤᱞᱟᱹ ᱯᱟᱨᱜᱟᱱᱟ ᱵᱟᱵᱟ ᱠᱚ, ᱯᱤᱲ ᱯᱟᱨᱜᱟᱱᱟ ᱵᱟᱵᱟ ᱠᱚ, ᱢᱩᱞᱩᱠ ᱯᱟᱨᱜᱟᱱᱟ ᱵᱟᱵᱟ ᱠᱚ, ᱟᱯᱮ ᱠᱚᱣᱟᱜ ᱠᱩᱨᱩᱢᱩᱴᱩ ᱛᱮ ᱛᱮᱦᱮᱧ ᱡᱮᱜᱮᱛ ᱡᱟᱠᱟᱛ ᱢᱟᱹᱡᱷᱤ ᱢᱟᱦᱟ ᱵᱚᱱ ᱢᱟᱱᱟᱣᱮᱫᱼᱟ᱾ ᱚᱱᱟ ᱠᱷᱟᱹᱛᱤᱨ ᱛᱮ ᱟᱯᱮ ᱴᱷᱮᱱ ᱚᱛ ᱡᱟᱯᱟᱜ ᱞᱟᱥᱟᱲᱦᱮᱫ ᱡᱚᱦᱟᱨ᱾ ᱤᱱᱟᱹ ᱛᱟᱭᱚᱢ ᱡᱚᱦᱟᱨ ᱤᱧ ᱪᱟᱞ ᱟᱠᱚ ᱠᱟᱱᱟ ᱱᱚᱰᱮ ᱱᱮᱣᱛᱟ ᱠᱟᱛᱮ ᱥᱮᱴᱮᱨ ᱟᱠᱟᱱ ᱫᱤᱥᱚᱢ ᱯᱟᱨᱜᱟᱱᱟ ᱵᱟᱵᱟ, ᱫᱤᱥᱚᱢ ᱜᱚᱰᱮᱛ ᱵᱟᱵᱟ, ᱯᱟᱨᱟᱱᱤᱠ ᱵᱟᱵᱟ, ᱡᱚᱜᱚ ᱯᱟᱨᱟᱱᱤᱠ ᱵᱟᱵᱟ, ᱥᱟᱶᱛᱮ ᱚᱠᱚᱭ ᱜᱮ ᱚᱠᱟ ᱞᱮᱠᱟᱱᱟᱜ ᱠᱟᱹᱢᱤ ᱨᱮᱱᱟᱜ ᱵᱷᱟᱹᱨᱭᱟᱹ ᱵᱚᱱ ᱜᱚᱜ ᱠᱟᱱᱮᱜᱼᱟ, ᱡᱚᱛᱚ ᱦᱚᱲ ᱜᱮ ᱡᱚᱠᱷᱟ ᱡᱟᱹᱱᱤᱡ ᱢᱟᱹᱱ ᱮᱢ ᱠᱟᱛᱮ ᱤᱧᱟᱹᱜ ᱚᱛ ᱡᱟᱯᱟᱜ ᱞᱟᱥᱟᱲᱦᱮᱫ ᱤᱧ ᱪᱟᱞ ᱟᱯᱮ ᱠᱟᱱᱟ᱾ ᱟᱨ ᱦᱩᱰᱤᱧ ᱠᱚᱫᱚ ᱫᱩᱞᱟᱹᱲ ᱛᱷᱩᱢ᱾ ᱵᱟᱵᱟ ᱛᱤᱞᱠᱟᱹ ᱡᱤᱭᱚᱱ ᱠᱟᱹᱦᱱᱤ ᱨᱚᱲ ᱢᱟᱲᱟᱝ ᱨᱮ ᱤᱧᱟᱹᱜ ᱜᱟᱵᱟᱱ ᱥᱮᱨᱮᱧ ᱜᱤᱧ ᱟᱸᱡᱚᱢ ᱟᱵᱚᱱ ᱠᱟᱱᱟ᱾ ᱢᱟ ᱮᱱᱠᱷᱟᱱ ᱡᱚᱦᱟᱨ᱾ ᱵᱤᱨ ᱵᱟᱭᱟᱨ ᱵᱟᱵᱟ ᱛᱤᱞᱠᱟᱹ ᱢᱟᱹᱡᱷᱤ ᱯᱟᱹᱭᱞᱟᱹ ᱦᱩᱞᱜᱟᱹᱨᱤᱭᱟᱹ᱾ ᱞᱟᱹᱲᱦᱟᱹᱭ ᱠᱟᱛᱮ ᱫᱩᱞ ᱞᱮᱫᱟ ᱢᱟᱡᱷ ᱟᱠᱟᱱ ᱢᱟᱹᱡᱷᱤ ᱟᱹᱨᱤ᱾ ᱞᱟᱹᱲᱦᱟᱹᱭ ᱡᱚᱛᱚ ᱦᱚᱲ ᱜᱮᱵᱚᱱ ᱵᱟᱰᱟᱭᱟ, ᱛᱮᱦᱮᱧᱟᱜ ᱫᱤᱱ ᱨᱮᱫᱚ ᱵᱟᱵᱟ ᱛᱤᱞᱠᱟᱹᱭ ᱡᱟᱱᱟᱢ ᱞᱮᱱ ᱛᱟᱦᱮᱸᱜᱼᱟ᱾ ᱵᱤᱦᱟᱨ ᱫᱤᱥᱚᱢ ᱨᱮᱭᱟᱜ ᱵᱷᱟᱜᱚᱞᱯᱩᱨ ᱡᱤᱞᱟ ᱨᱮᱭᱟᱜ ᱛᱤᱞᱚᱠᱯᱩᱨ ᱟᱛᱳ ᱨᱮ ᱵᱟᱵᱟ ᱛᱤᱞᱠᱟᱹ ᱢᱩᱨᱢᱩ ᱢᱟᱹᱡᱷᱤ ᱫᱚᱭ ᱡᱟᱱᱟᱢ ᱞᱮᱱᱟ᱾ ᱟᱡ ᱵᱟᱵᱟᱣᱟᱜ ᱧᱩᱛᱩᱢ ᱫᱚ ᱛᱟᱦᱮᱸ ᱠᱟᱱᱟ ᱥᱩᱱᱫᱨᱟᱹ ᱢᱩᱨᱢᱩ ᱟᱨ ᱡᱟᱱᱟᱢ ᱟᱭᱳᱣᱟᱜ ᱧᱩᱛᱩᱢ ᱫᱚ ᱚᱠᱚᱭ ᱫᱚᱠᱚ ᱢᱮᱛᱟᱭᱟ ᱥᱩᱢᱤ, ᱟᱨ ᱱᱚᱝᱠᱟ ᱦᱚᱸ ᱵᱟᱰᱟᱭ ᱠᱟᱱᱟ ᱯᱟᱱᱤ ᱦᱚᱸ ᱟᱨ ᱯᱟᱱᱚ ᱦᱚᱸ, ᱱᱚᱝᱠᱟ ᱯᱮᱭᱟ ᱧᱩᱛᱩᱢ ᱛᱮ ᱧᱟᱢᱚᱜ ᱠᱟᱱᱟᱭ᱾ ᱵᱟᱵᱟ ᱛᱤᱞᱠᱟᱹ ᱫᱚ ᱦᱩᱰᱤᱧ ᱠᱷᱚᱱᱟᱜ ᱜᱮ ᱟᱹᱰᱤ ᱫᱟᱲᱮ ᱟᱨ ᱵᱩᱫᱷᱤᱭᱟᱱ ᱜᱤᱫᱽᱨᱟᱹᱭ ᱛᱟᱦᱮᱸ ᱠᱟᱱᱟ᱾ ᱟᱛᱳ ᱚᱲᱟᱜ ᱨᱮᱱ ᱜᱤᱫᱽᱨᱟᱹ ᱠᱚ ᱪᱮᱫ ᱞᱮᱠᱟ ᱢᱮᱨᱚᱢ ᱰᱟᱝᱨᱤ ᱠᱚ ᱜᱩᱯᱤ ᱛᱟᱦᱮᱸᱜᱼᱟ, ᱵᱟᱵᱟ ᱛᱤᱞᱠᱟᱹ ᱦᱚᱸ ᱚᱱᱠᱟ ᱜᱮ ᱵᱤᱨ ᱫᱷᱟᱨᱮ ᱠᱚᱨᱮ ᱰᱟᱝᱨᱤ ᱜᱩᱯᱤᱭᱟᱭ ᱟᱨ ᱛᱤᱨᱭᱳ ᱠᱚᱭ ᱚᱨᱚᱝ ᱛᱟᱦᱮᱸᱜᱼᱟ᱾ ᱵᱟᱵᱟ ᱛᱤᱞᱠᱟᱹ ᱫᱚ ᱢᱟᱹᱡᱷᱤ ᱚᱲᱟᱜ ᱨᱮ ᱡᱟᱱᱟᱢ ᱞᱮᱱ ᱠᱷᱟᱹᱛᱤᱨ ᱩᱱᱤ ᱫᱚ ᱦᱩᱰᱤᱧ ᱠᱷᱚᱱᱟᱜ ᱜᱮ ᱢᱟᱹᱡᱷᱤ ᱟᱹᱨᱤ ᱨᱮᱱᱟᱜ ᱞᱟᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱟᱭ ᱱᱮᱢᱟᱪᱟᱨ, ᱥᱟᱱᱟᱢ ᱞᱮᱠᱟᱱᱟᱜ ᱜᱮ ᱦᱩᱰᱤᱧ ᱠᱷᱚᱱᱟᱜ ᱜᱮ ᱧᱮᱞ ᱞᱮᱫ ᱛᱟᱦᱮᱸᱜ ᱟᱭ, ᱥᱮ ᱚᱱᱟᱨᱮ ᱟᱹᱰᱤ ᱡᱳᱨ ᱟᱭᱟᱜ ᱨᱟᱹᱥᱠᱟᱹ ᱛᱟᱦᱮᱸ ᱠᱟᱱᱟ ᱡᱮ ᱥᱟᱱᱛᱟᱲ ᱦᱚᱯᱚᱱᱟᱜ ᱥᱮᱣᱟ ᱥᱮᱨᱣᱟ ᱚᱠᱟ ᱞᱮᱠᱟᱱᱟ ᱢᱮᱱᱛᱮ᱾ ᱩᱱᱤ ᱫᱚ ᱦᱩᱰᱤᱧ ᱩᱢᱮᱨ ᱠᱷᱚᱱᱟᱜ ᱜᱮ ᱵᱚᱸᱜᱟ ᱵᱩᱨᱩ ᱪᱮᱛᱟᱱ ᱨᱮ ᱱᱩᱱᱟᱹᱜ ᱯᱟᱹᱛᱭᱟᱹᱣ ᱛᱟᱦᱮᱸ ᱠᱟᱱ ᱛᱟᱭᱟ, ᱡᱟᱦᱟᱸ ᱫᱚ ᱩᱜᱩᱢ ᱫᱚᱨᱭᱟ ᱫᱟᱜ ᱠᱷᱚᱱᱟᱜ ᱦᱚᱸ ᱟᱹᱰᱤ ᱜᱟᱹᱦᱤᱨ ᱟᱨ ᱟᱹᱰᱤ ᱜᱟᱲᱚ ᱯᱟᱹᱛᱭᱟᱹᱣ ᱛᱟᱦᱮᱸ ᱠᱟᱱ ᱛᱟᱭᱟ ᱟᱵᱚ ᱠᱷᱮᱨᱣᱟᱞ ᱟᱹᱛ ᱨᱮᱱ ᱵᱚᱸᱜᱟ ᱵᱩᱨᱩ ᱠᱚ ᱪᱮᱛᱟᱱ ᱨᱮ᱾ ᱟᱫᱚ ᱵᱟᱵᱟ ᱛᱤᱞᱠᱟᱹ ᱟᱡ ᱵᱟᱵᱟ ᱡᱚᱠᱷᱚᱱᱮ ᱵᱚᱸᱜᱟᱭᱮᱱ ᱠᱷᱟᱱ ᱵᱟᱵᱟ ᱛᱤᱞᱠᱟᱹ ᱦᱚᱸᱭ ᱦᱟᱨᱟᱭᱮᱱᱟᱭ᱾ ᱟᱫᱚ ᱢᱟᱹᱡᱷᱤ ᱫᱚ ᱵᱟᱵᱟ ᱛᱤᱞᱠᱟᱹ ᱜᱮ ᱚᱱᱟ ᱟᱛᱳ ᱨᱮᱫᱚ ᱠᱚ ᱫᱚᱦᱚ ᱠᱮᱫᱮᱭᱟ᱾ ᱟᱫᱚ ᱢᱟᱹᱡᱷᱤ ᱠᱚ ᱫᱚᱦᱚ ᱠᱮᱫᱮ ᱠᱷᱟᱱ ᱵᱟᱵᱟ ᱛᱤᱞᱠᱟᱹ ᱫᱚ ᱟᱛᱳ ᱨᱮᱱᱟᱜ ᱢᱟᱹᱡᱷᱤ ᱟᱹᱨᱤ ᱨᱮᱱᱟᱜ ᱡᱟᱦᱟᱸ ᱠᱟᱹᱢᱤ ᱦᱚᱨᱟ ᱟᱹᱰᱤ ᱱᱟᱯᱟᱭ ᱛᱮ ᱠᱟᱹᱢᱤ ᱛᱟᱦᱮᱸᱜ ᱟᱭ᱾ ᱟᱨ ᱡᱟᱦᱟᱸᱭ ᱠᱚᱠᱚ ᱠᱟᱹᱭᱡᱟᱹ ᱠᱷᱟᱹᱯᱟᱹᱨᱤ ᱞᱮᱱᱠᱷᱟᱱ ᱩᱱᱠᱩ ᱟᱹᱰᱤ ᱱᱟᱯᱟᱭ ᱛᱮ ᱵᱤᱪᱟᱹᱨ ᱛᱟᱦᱮᱸᱜ ᱟᱭ᱾ ᱵᱟᱵᱟ ᱛᱤᱞᱠᱟᱹ ᱫᱚ ᱟᱹᱰᱤ ᱥᱚᱛ ᱦᱚᱲᱮ ᱛᱟᱦᱮᱸ ᱠᱟᱱᱟᱭ᱾ ᱵᱳᱜᱮ ᱵᱟᱹᱲᱤᱡ ᱟᱹᱰᱤ ᱱᱟᱯᱟᱭ ᱥᱟᱞᱟ ᱜᱚᱴᱟᱭ ᱛᱟᱦᱮᱸᱜ ᱟᱭ᱾ ᱚᱱᱟᱛᱮ ᱵᱟᱵᱟ ᱛᱤᱞᱠᱟᱹ ᱫᱚ ᱟᱹᱰᱤ ᱦᱚᱲ ᱜᱮᱠᱚ ᱵᱚᱛᱚᱨᱟᱭ ᱛᱟᱦᱮᱸᱜᱼᱟ᱾ ᱥᱩᱫᱷᱩ ᱟᱵᱚ ᱥᱟᱱᱛᱟᱲ ᱥᱩᱢᱩᱝ ᱫᱚ ᱵᱟᱝ, ᱮᱴᱟᱜ ᱡᱟᱹᱛᱤ ᱦᱚᱸᱠᱚ ᱵᱚᱛᱚᱨᱟᱭ ᱛᱟᱦᱮᱸᱜᱼᱟ ᱟᱨ ᱢᱟᱱᱟᱣ ᱦᱚᱸᱠᱚ ᱢᱟᱱᱟᱣᱮ ᱛᱟᱦᱮᱸᱜᱼᱟ᱾ ᱟᱨ ᱱᱚᱝᱠᱟᱭ ᱵᱤᱪᱟᱹᱨ ᱛᱟᱦᱮᱸᱜᱼᱟᱭ, ᱯᱟᱹᱡᱤ ᱵᱚᱫᱢᱟᱥ ᱠᱚᱫᱚ ᱵᱮᱥ ᱴᱷᱤᱠᱮ ᱰᱟᱸᱰᱚᱢ ᱠᱚ ᱛᱟᱦᱮᱸᱜᱼᱟᱭ ᱟᱨ ᱥᱟᱥᱮᱛ ᱦᱚᱸᱭ ᱥᱟᱥᱮᱛ ᱠᱚ ᱛᱟᱦᱮᱸᱜᱼᱟᱭ᱾ ᱟᱨ ᱟᱛᱳ ᱨᱮᱱᱟᱜ ᱢᱟᱹᱡᱷᱤ ᱫᱟᱲᱮ ᱛᱮ ᱥᱮ ᱢᱟᱹᱡᱷᱤ ᱟᱹᱨᱤ ᱛᱮ ᱟᱛᱳ, ᱴᱚᱞᱟ ᱯᱟᱲᱟ, ᱫᱤᱥᱚᱢ, ᱟᱵᱚ ᱥᱟᱱᱛᱟᱲ ᱥᱟᱶᱛᱟ ᱟᱹᱰᱤ ᱠᱮᱴᱮᱡ, ᱟᱹᱰᱤ ᱡᱩᱢᱤᱫ ᱮ ᱫᱚᱦᱚ ᱞᱮᱜᱼᱟᱭ᱾ ᱟᱫᱚ ᱩᱱ ᱚᱠᱛᱚ ᱨᱮᱫᱚ ᱥᱟᱦᱮᱵ ᱠᱚᱠᱚ ᱱᱚᱣᱟ ᱫᱤᱥᱚᱢ ᱛᱮᱠᱚ ᱦᱮᱡ ᱞᱮᱱᱟ ᱫᱷᱚᱱ ᱫᱩᱨᱤᱵ ᱪᱮᱯᱮᱡ ᱪᱟᱸᱫᱚ ᱵᱚᱸᱜᱟ ᱧᱩᱛᱩᱢ ᱠᱟᱛᱮ᱾ ᱩᱱᱠᱩ ᱠᱚ ᱫᱤᱥᱟᱹ ᱞᱮᱜᱼᱟ ᱵᱟᱵᱟ ᱛᱤᱞᱠᱟᱹ ᱟᱜ ᱠᱟᱛᱷᱟ ᱟᱛᱳ ᱦᱚᱲ ᱥᱮ ᱫᱤᱥᱚᱢ ᱦᱚᱲ ᱠᱚ ᱵᱟᱛᱟᱣᱟ᱾ ᱮᱱᱠᱷᱟᱱ ᱱᱩᱭ ᱜᱮ ᱯᱳᱭᱞᱳ ᱠᱷᱨᱤᱥᱴᱟᱱ ᱰᱟᱦᱟᱨ ᱥᱟᱵ ᱦᱚᱪᱚ ᱞᱮᱠᱷᱟᱱ ᱫᱤᱥᱚᱢ ᱦᱚᱲ ᱥᱮ ᱟᱛᱳ ᱦᱚᱲ ᱵᱟᱛᱟᱣ ᱦᱚᱪᱚ ᱟᱹᱰᱤ ᱥᱚᱦᱞᱮᱜᱼᱟ᱾ ᱟᱫᱚ ᱵᱟᱵᱟ ᱛᱤᱞᱠᱟᱹ ᱫᱚ ᱫᱤᱱ ᱦᱤᱞᱳᱜ ᱜᱮ ᱵᱚᱸᱜᱟ ᱵᱩᱨᱩᱭ ᱛᱟᱦᱮᱸᱜᱼᱟ᱾ ᱵᱟᱵᱟ ᱛᱤᱞᱠᱟᱹ ᱫᱚ ᱱᱟᱭᱠᱮ ᱦᱚᱸᱭ ᱛᱟᱦᱮᱸ ᱠᱟᱱᱟ᱾ ᱵᱟᱵᱟ ᱛᱤᱞᱠᱟᱹ ᱛᱟᱠᱚᱣᱟᱜ ᱟᱛᱳ ᱨᱮ ᱡᱟᱦᱮᱨ ᱜᱟᱲ ᱛᱟᱦᱮᱸ ᱠᱟᱱ ᱛᱟᱠᱚᱣᱟ ᱟᱹᱰᱤ ᱢᱟᱨᱟᱝ, ᱟᱨ ᱜᱚᱥᱟᱲᱮ ᱛᱷᱟᱱ ᱦᱚᱸ ᱛᱟᱦᱮᱸ ᱠᱟᱱᱟ᱾ ᱵᱟᱵᱟ ᱛᱤᱞᱠᱟᱹ ᱫᱚ ᱚᱱᱟ ᱜᱚᱥᱟᱲᱮ ᱛᱷᱟᱱ ᱨᱮ ᱫᱤᱱ ᱦᱤᱞᱳᱜ ᱜᱮ ᱵᱚᱸᱜᱟ ᱵᱩᱨᱩᱭ ᱛᱟᱦᱮᱸᱜᱼᱟ᱾ ᱟᱫᱚ ᱚᱱᱠᱟ ᱜᱮ ᱢᱤᱫ ᱫᱤᱱ ᱜᱚᱥᱟᱲᱮ ᱛᱷᱟᱱ ᱨᱮ ᱡᱚᱠᱷᱚᱱᱮ ᱵᱚᱸᱜᱟᱭᱮᱜᱼᱟᱭ, ᱩᱱ ᱚᱠᱛᱚ ᱢᱤᱫᱴᱟᱝ ᱯᱟᱫᱽᱨᱤ ᱥᱟᱦᱮᱵ ᱥᱮᱱ ᱠᱟᱛᱮ ᱢᱮᱛᱟᱭ ᱠᱟᱱᱟᱭ, "ᱱᱚᱣᱟ ᱫᱷᱤᱨᱤ ᱨᱮ ᱜᱚᱰ ᱠᱟᱛᱮ ᱫᱚ ᱪᱮᱫ ᱦᱩᱭᱩᱜ ᱠᱟᱱ ᱛᱟᱢᱟ? ᱱᱚᱰᱮ ᱫᱚ ᱪᱟᱸᱫᱚ ᱵᱚᱸᱜᱟ ᱢᱮᱱᱟᱭᱟ ᱥᱮ ᱪᱤᱞᱤ ᱢᱮᱱᱟᱭᱟ?" ᱩᱱᱨᱮ ᱵᱟᱵᱟ ᱛᱤᱞᱠᱟᱹᱭ ᱢᱮᱱ ᱞᱮᱜᱼᱟᱭ, "ᱥᱟᱦᱮᱵ, ᱟᱢᱟᱜ ᱢᱮᱫ ᱨᱮᱫᱚ ᱫᱷᱤᱨᱤ ᱠᱟᱱᱟ, ᱢᱮᱱᱠᱷᱟᱱ ᱟᱞᱮ ᱴᱷᱮᱱ ᱫᱚ ᱱᱩᱭ ᱫᱚᱭ ᱵᱚᱸᱜᱟ ᱠᱟᱱᱟ᱾ ᱱᱩᱭ ᱫᱚ ᱥᱤᱢ ᱥᱮ ᱢᱮᱨᱚᱢ ᱞᱮ ᱵᱚᱸᱜᱟ ᱟᱭᱟ, ᱱᱩᱭ ᱫᱚ ᱢᱟᱭᱟᱢᱮ ᱡᱚᱢᱟᱭ᱾ ᱱᱩᱭ ᱞᱮ ᱯᱮᱨᱮᱡ ᱞᱮᱠᱷᱟᱱ ᱟᱛᱳ ᱨᱮᱱ ᱥᱟᱱᱟᱢ ᱦᱚᱲ ᱱᱟᱭᱛᱮ ᱱᱟᱯᱟᱭ ᱛᱮ, ᱥᱩᱞᱩᱠ ᱛᱮ, ᱱᱤᱨᱟᱹᱭ ᱛᱮ, ᱡᱩᱢᱤᱫ ᱛᱮᱞᱮ ᱛᱟᱦᱮᱱᱟ᱾" ᱟᱫᱚ ᱩᱱᱤ ᱥᱟᱦᱮᱵ ᱵᱟᱵᱟ ᱛᱤᱞᱠᱟᱹ ᱵᱷᱟᱜᱟᱣ ᱞᱟᱹᱜᱤᱫ ᱢᱮᱱ ᱠᱮᱜᱼᱟᱭ, "ᱥᱟᱹᱨᱤ ᱜᱮ ᱥᱟᱦᱮᱵ, ᱩᱱᱟᱹᱜ ᱫᱟᱲᱮ ᱛᱟᱯᱮᱭᱟᱭ ᱟᱯᱮᱭᱤᱡ ᱵᱚᱸᱜᱟ?" ᱩᱱᱨᱮ ᱵᱟᱵᱟ ᱛᱤᱞᱠᱟᱹᱭ ᱢᱮᱱ ᱞᱮᱜᱼᱟᱭ, "ᱴᱷᱤᱠ ᱜᱮᱭᱟ᱾" ᱟᱫᱚ ᱥᱟᱦᱮᱵ ᱮ ᱢᱮᱱ ᱠᱮᱫ ᱠᱷᱟᱱ ᱡᱮ, "ᱤᱧ ᱢᱤᱫᱴᱮᱱ ᱢᱮᱲᱦᱮᱫ ᱨᱤᱱᱤᱡ ᱢᱮᱨᱚᱢ ᱠᱚᱫᱚᱧ ᱟᱹᱜᱩᱣᱟᱢᱟ, ᱩᱱᱤ ᱵᱚᱸᱜᱟᱭ ᱟᱨ ᱢᱟᱭᱟᱢ ᱡᱚᱨᱚ ᱦᱚᱪᱚᱭ ᱛᱟᱭ ᱢᱮ, ᱠᱷᱟᱱᱤᱧ ᱞᱟᱹᱭᱟ ᱵᱟᱝᱟ ᱥᱟᱱᱛᱟᱲ ᱵᱚᱸᱜᱟ ᱥᱚᱛ ᱜᱮᱭᱟ ᱠᱚ ᱢᱮᱱᱛᱮ᱾" ᱵᱟᱵᱟ ᱛᱤᱞᱠᱟᱹᱭ ᱨᱮᱵᱮᱱ ᱮᱱᱟᱭ᱾ ᱨᱮᱵᱮᱱ ᱮᱱ ᱠᱷᱟᱱ ᱱᱮᱰᱟ ᱟᱠᱟᱱ ᱫᱤᱱ ᱨᱮ ᱢᱤᱫᱴᱮᱱ ᱢᱟᱲᱦᱮ ᱨᱤᱱᱤᱡ ᱢᱮᱨᱚᱢ ᱵᱚᱫᱟᱭ ᱟᱹᱜᱩ ᱠᱮᱫᱮᱭᱟᱭ᱾ ᱟᱫᱚ ᱤᱱᱟᱹ ᱦᱤᱞᱳᱜ ᱦᱚᱸ ᱱᱚᱝᱠᱟ ᱜᱮ ᱡᱟᱦᱮᱨ ᱜᱟᱲ ᱨᱮ ᱪᱮᱫᱠᱟ ᱵᱚᱱ ᱵᱚᱸᱜᱟ ᱵᱩᱨᱩᱜ ᱠᱟᱱᱟ, ᱚᱱᱠᱟ ᱜᱮ ᱢᱟᱜ ᱢᱚᱬᱮ ᱞᱮᱠᱟ ᱫᱤᱥᱚᱢ ᱦᱚᱲ, ᱟᱛᱳ ᱴᱚᱞᱟ ᱯᱟᱲᱟ ᱨᱮᱱ ᱡᱚᱛᱚ ᱠᱚ ᱡᱟᱣᱨᱟ ᱟᱠᱟᱱᱟ ᱱᱤᱭᱚᱢ ᱱᱮᱢᱟᱪᱟᱨ ᱛᱟᱞᱟ ᱠᱟᱛᱮ᱾ ᱵᱟᱵᱟ ᱛᱤᱞᱠᱟᱹ ᱦᱚᱸ ᱥᱟᱦᱮᱵ ᱟᱹᱣᱨᱤ ᱦᱤᱡᱩᱜ ᱨᱮᱜᱮ ᱵᱚᱸᱜᱟᱜ ᱫᱚᱭ ᱫᱩᱲᱩᱵ ᱜᱚᱫ ᱟᱠᱟᱱᱟ᱾ ᱵᱟᱵᱟ ᱛᱤᱞᱠᱟᱹ ᱵᱚᱸᱜᱟ ᱵᱟᱲᱟ ᱛᱮᱜᱮ ᱥᱟᱦᱮᱵ ᱦᱚᱸ ᱢᱟᱨᱟᱝ ᱩᱛᱟᱹᱨ ᱢᱮᱲᱦᱮᱫ ᱨᱤᱱᱤᱡ ᱢᱮᱨᱚᱢ ᱵᱚᱫᱟ ᱟᱹᱜᱩ ᱠᱟᱛᱮ ᱥᱮᱴᱮᱨ ᱜᱚᱫ ᱮᱱᱟᱭ᱾ ᱥᱮᱴᱮᱨᱮᱱ ᱠᱷᱟᱱᱮ ᱵᱟᱵᱟ ᱛᱤᱞᱠᱟᱹ ᱦᱚᱸ ᱩᱱᱤ ᱢᱮᱲᱦᱮᱫ ᱨᱤᱱᱤᱡ ᱢᱮᱨᱚᱢ ᱵᱚᱫᱟ ᱫᱷᱚᱨᱚᱢ ᱞᱚᱴᱟ ᱫᱟᱜ ᱤᱨᱪᱤ ᱟᱫᱮ ᱛᱮ ᱢᱤᱛᱷᱤ ᱥᱤᱸᱫᱩᱨ ᱡᱚᱫ ᱠᱟᱛᱮ ᱛᱮᱸᱜᱚ ᱠᱮᱫᱮᱭᱟᱭ᱾ ᱟᱫᱚ ᱵᱟᱠᱷᱮᱲ ᱵᱟᱲᱟ ᱠᱮᱫ ᱛᱮ ᱜᱚᱰ ᱡᱚᱦᱟᱨ ᱠᱟᱛᱮ ᱛᱤᱨᱭᱳ ᱚᱨᱚᱝ ᱮ ᱪᱷᱩᱴᱟᱹᱣ ᱮᱱᱟ᱾ ᱛᱤᱨᱭᱳ ᱚᱨᱚᱝ ᱚᱨᱚᱝ ᱛᱮ ᱡᱚᱠᱷᱚᱱ ᱵᱚᱸᱜᱟ ᱫᱟᱲᱮ ᱧᱟᱢ ᱠᱮᱜᱼᱟᱭ, ᱩᱱ ᱠᱷᱟᱱ ᱜᱮ ᱚᱱᱟ ᱢᱟᱫ ᱛᱤᱨᱭᱳ ᱛᱮᱜᱮ ᱢᱮᱲᱦᱮᱫ ᱨᱤᱱᱤᱡ ᱢᱮᱨᱚᱢ ᱵᱚᱫᱟ ᱵᱟᱵᱟ ᱛᱤᱞᱠᱟᱹᱭ ᱢᱟᱜ ᱛᱚᱯᱟᱜ ᱜᱚᱫ ᱠᱟᱫᱮᱭᱟᱭ᱾ ᱢᱟᱜ ᱛᱚᱯᱟᱜ ᱠᱮᱫᱮ ᱠᱷᱟᱱᱮ ᱢᱟᱭᱟᱢ ᱦᱚᱸ ᱯᱷᱤᱧᱪᱟᱹᱨᱮᱱ ᱛᱟᱭᱟ ᱟᱨ ᱰᱤᱝ ᱰᱟᱵᱩᱨ ᱞᱤᱸᱜᱤᱭᱮᱱ ᱛᱟᱭᱟ᱾ ᱞᱤᱸᱜᱤᱭᱮᱱ ᱠᱷᱟᱱ ᱚᱱᱟ ᱵᱚᱦᱚᱜ ᱦᱚᱸ ᱠᱷᱚᱸᱰ ᱨᱮ ᱫᱚᱦᱚ ᱠᱮᱜᱼᱟᱭ ᱟᱨ ᱜᱩᱴ ᱨᱮᱱᱟᱜ ᱢᱟᱭᱟᱢ ᱦᱚᱸ ᱠᱟᱹᱡ ᱮ ᱡᱚᱨᱚ ᱟᱫᱟ᱾ ᱥᱟᱦᱮᱵ ᱧᱮᱞᱛᱮ ᱦᱟᱦᱟᱲᱟᱭᱮᱱᱟᱭ, ᱡᱟᱦᱟᱸ ᱠᱷᱨᱤᱥᱴᱟᱱ ᱠᱚᱣᱟᱭ ᱢᱮᱱᱛᱮ ᱚᱱᱟ ᱵᱟᱝ ᱞᱟᱹᱭ ᱠᱟᱛᱮ ᱮᱱᱠᱷᱟᱱ ᱵᱚᱸᱜᱟ ᱠᱷᱚᱸᱰ ᱨᱮ ᱜᱚᱴ ᱠᱟᱛᱮ ᱨᱩᱣᱟᱹᱲ ᱱᱟᱯᱚᱲ ᱮᱱᱟᱭ᱾ ᱱᱚᱝᱠᱟ ᱠᱟᱛᱮ ᱵᱟᱵᱟ ᱛᱤᱞᱠᱟᱹ ᱟᱵᱚᱣᱟᱜ ᱢᱟᱹᱡᱷᱤ ᱟᱹᱨᱤ ᱥᱮ ᱵᱚᱸᱜᱟ ᱫᱟᱲᱮ ᱫᱩᱜ ᱫᱟᱨᱟᱢ ᱞᱮᱫ ᱛᱟᱦᱮᱸᱫ᱾ ᱵᱟᱵᱟ ᱛᱤᱞᱠᱟᱹ ᱚᱠᱛᱚ ᱨᱮᱫᱚ ᱟᱵᱚᱣᱟᱜ ᱢᱟᱹᱡᱷᱤ ᱫᱟᱲᱮ ᱟᱹᱰᱤ ᱠᱮᱴᱮᱡ ᱛᱟᱦᱮᱸ ᱠᱟᱱᱟ ᱟᱨ ᱟᱹᱰᱤ ᱡᱩᱢᱤᱫ ᱛᱟᱦᱮᱸ ᱠᱟᱱᱟ᱾ ᱩᱱ ᱚᱠᱛᱚ ᱨᱮᱫᱚ ᱵᱟᱵᱟ ᱛᱤᱞᱠᱟᱹ ᱛᱟᱠᱚᱣᱟᱜ ᱟᱛᱳ ᱠᱷᱚᱱᱟᱜ 4 ᱢᱟᱭᱤᱞ ᱥᱟᱺᱜᱤᱧ ᱨᱮ ᱢᱤᱫᱴᱮᱱ ᱪᱟᱢᱯᱟ ᱜᱟᱲ ᱛᱟᱦᱮᱸ ᱠᱟᱱᱟ᱾ ᱚᱸᱰᱮ ᱫᱚ ᱠᱤᱥᱠᱩ ᱨᱟᱡᱟ ᱛᱟᱦᱮᱸ ᱠᱟᱱᱟᱭ᱾ ᱤᱱᱟᱹᱛᱮ ᱩᱱ ᱚᱠᱛᱚ ᱨᱮᱫᱚ ᱪᱤᱞᱤ ᱴᱷᱮᱱ ᱦᱚᱸ ᱵᱟᱠᱚ ᱨᱚᱰᱚᱡ ᱦᱚᱪᱚᱜ ᱠᱟᱱ ᱛᱟᱦᱮᱸᱜᱼᱟ, ᱪᱤᱞᱤ ᱴᱷᱮᱱ ᱦᱚᱸ ᱵᱟᱠᱚ ᱥᱤᱵᱚᱲ ᱦᱚᱪᱚᱜ ᱠᱟᱱ ᱛᱟᱦᱮᱸᱜᱼᱟ᱾ ᱩᱱ ᱚᱠᱛᱚ ᱨᱮᱫᱚ ᱱᱚᱣᱟ ᱢᱟᱹᱡᱷᱤ ᱟᱹᱨᱤ ᱛᱮᱜᱮ ᱥᱮ ᱚᱱᱟ ᱛᱟᱞᱟ ᱛᱮᱜᱮ ᱟᱵᱚᱣᱟᱜ ᱥᱟᱶᱛᱟ ᱠᱚ ᱠᱟᱹᱢᱤᱭᱮᱫ ᱛᱟᱦᱮᱸᱜᱼᱟ᱾ ᱟᱹᱰᱤ ᱦᱮᱥᱮᱡ ᱥᱮᱠᱮᱡ ᱨᱟᱹᱥᱠᱟᱹ ᱨᱚᱢᱚᱡᱽ ᱛᱟᱞᱟ ᱛᱮᱜᱮ ᱱᱚᱣᱟ ᱟᱵᱚᱣᱟᱜ ᱥᱤᱧᱚᱛ ᱫᱤᱥᱚᱢ ᱨᱮᱠᱚ ᱛᱟᱦᱮᱸ ᱠᱟᱱᱟ᱾ ᱡᱚᱠᱷᱚᱱ ᱯᱩᱨ ᱦᱟᱨᱛᱟ ᱥᱟᱦᱮᱵ ᱩᱱᱠᱩ ᱢᱟ ᱟᱵᱚ ᱨᱚᱰᱚᱡ ᱞᱟᱹᱜᱤᱫ ᱠᱚ ᱦᱮᱡ ᱟᱠᱟᱱᱟ, ᱩᱱᱠᱩ ᱠᱚ ᱧᱮᱞ ᱠᱮᱜᱼᱟ, ᱱᱩᱠᱩ ᱢᱟ ᱚᱠᱟ ᱞᱮᱠᱟ ᱠᱟᱛᱮ ᱦᱚᱸ ᱮᱲᱟᱣ ᱵᱟᱝ ᱜᱟᱱᱚᱜ ᱠᱟᱱᱟ᱾ ᱩᱱᱨᱮ ᱥᱟᱦᱮᱵᱽ ᱠᱚᱠᱚ ᱫᱤᱥᱟᱹ ᱠᱮᱜᱼᱟ, ᱱᱩᱠᱩ ᱫᱚ ᱥᱟᱥᱮᱛ ᱠᱚ ᱦᱩᱭᱩᱜᱼᱟ᱾ ᱢᱮᱱᱠᱷᱟᱱ ᱥᱟᱱᱛᱟᱲ ᱪᱮᱛᱟᱱ ᱨᱮ ᱥᱟᱥᱮᱛ ᱠᱚ ᱮᱦᱚᱵ ᱞᱮᱜᱼᱟ᱾ ᱮᱦᱚᱵ ᱞᱮ ᱨᱮᱦᱚᱸ ᱠᱚ, ᱩᱱ ᱚᱠᱛᱚ ᱫᱚ ᱵᱟᱵᱟ ᱛᱤᱞᱠᱟᱹ ᱛᱟᱠᱚᱣᱟᱜ ᱱᱩᱱᱟᱹᱜ ᱫᱟᱲᱮ ᱛᱟᱦᱮᱸ ᱠᱟᱱᱟ, ᱢᱟᱹᱡᱷᱤ ᱫᱟᱲᱮ, ᱠᱷᱟᱡᱽᱱᱟ ᱜᱮ ᱵᱟᱠᱚ ᱮᱢᱮᱫ ᱛᱟᱦᱮᱸᱜᱼᱟ᱾ ᱮᱱᱠᱷᱟᱱ ᱡᱚᱠᱷᱚᱱ ᱵᱟᱝ ᱠᱚ ᱮᱢᱮᱫ ᱠᱷᱟᱱ, ᱠᱟᱹᱭᱡᱟᱹᱭᱮᱱᱟ ᱠᱚ, ᱥᱟᱦᱮᱵᱽ ᱠᱚ ᱛᱟᱯᱟᱢ ᱨᱮ ᱵᱟᱝ ᱠᱚ ᱫᱟᱲᱮᱜ ᱠᱟᱱ ᱛᱟᱦᱮᱸᱜᱼᱟ᱾ ᱤᱱᱟᱹ ᱛᱟᱭᱚᱢ ᱡᱮᱢᱥ ᱵᱟᱨᱳᱣᱟᱱ ᱢᱮᱱᱛᱮ ᱢᱤᱫᱴᱮᱱ ᱥᱟᱦᱮᱵᱟᱜ ᱧᱩᱛᱩᱢ ᱛᱟᱦᱮᱸ ᱠᱟᱱ ᱛᱟᱭᱟ, ᱩᱱᱤ ᱵᱟᱰᱟᱭ ᱧᱟᱢ ᱞᱮᱜᱼᱟᱭ ᱥᱟᱱᱛᱟᱲ ᱠᱚᱫᱚ ᱢᱟᱹᱡᱷᱤ ᱯᱟᱨᱜᱟᱱᱟ ᱢᱮᱱᱟᱜ ᱠᱚ ᱛᱟᱠᱚᱣᱟ, ᱩᱱᱠᱩᱣᱟᱜ ᱛᱟᱹᱨᱤ ᱨᱮ ᱟᱠᱚᱣᱟᱜ ᱥᱟᱶᱛᱟ ᱜᱚᱜ ᱢᱮᱱᱟᱜᱼᱟ, ᱩᱱᱠᱩ ᱥᱟᱞᱟᱜ ᱫᱚ ᱛᱟᱯᱟᱢ ᱛᱮᱫᱚ ᱵᱟᱝ ᱫᱟᱲᱮ ᱜᱟᱱᱚᱜᱼᱟ, ᱩᱱᱠᱩ ᱥᱟᱞᱟᱜ ᱫᱚ ᱯᱮᱲᱟᱜ ᱦᱩᱭᱩᱜᱼᱟ ᱟᱨ ᱯᱮᱲᱟ ᱠᱟᱛᱮ ᱜᱮ ᱮᱲᱟᱣ ᱦᱩᱭᱩᱜᱼᱟ᱾ ᱚᱱᱠᱟ ᱠᱚ ᱢᱮᱱ ᱠᱮᱜᱼᱟ ᱡᱮ ᱩᱱᱠᱩ ᱫᱚ ᱢᱟᱹᱱ ᱯᱟᱴᱟ ᱮᱢᱟ ᱠᱚᱢ, ᱯᱟᱪᱮ ᱛᱟᱯᱟᱢ ᱠᱚ ᱛᱷᱤᱨᱚᱜᱼᱟ᱾ ᱟᱫᱚ ᱩᱱ ᱚᱠᱛᱚ ᱨᱮ ᱥᱟᱦᱮᱵᱽ ᱠᱚ, ᱟᱵᱚᱨᱮᱱ ᱢᱟᱹᱡᱷᱤ ᱵᱟᱵᱟ, ᱯᱟᱨᱜᱟᱱᱟ ᱠᱚ, ᱵᱟᱵᱟ ᱠᱚ ᱛᱟᱸᱵᱟ ᱯᱟᱴᱟ ᱛᱮ ᱢᱟᱹᱱ ᱞᱮᱫ ᱠᱚ ᱛᱟᱦᱮᱸᱜᱼᱟ᱾ ᱟᱨ ᱢᱟᱹᱱ ᱠᱷᱟᱹᱛᱤᱨ ᱛᱮ ᱩᱱᱠᱩ ᱥᱤᱨᱯᱟᱹ, ᱩᱱᱠᱩ ᱱᱚᱣᱟ ᱠᱷᱟᱡᱽᱱᱟ ᱟᱹᱫᱟᱹᱭ ᱠᱚ ᱢᱮᱛᱟᱫ ᱠᱚ ᱛᱟᱦᱮᱸᱜᱼᱟ᱾ ᱟᱨ ᱠᱷᱟᱡᱽᱱᱟ ᱟᱹᱫᱟᱹᱭ ᱵᱟᱵᱚᱫ ᱥᱤᱨᱯᱟᱹ ᱴᱟᱠᱟ ᱠᱚ ᱮᱢᱟ ᱠᱚ ᱛᱟᱦᱮᱸᱜᱼᱟ᱾ ᱢᱟᱹᱡᱷᱤ ᱠᱚᱫᱚ 10 ᱴᱟᱠᱟ ᱟᱨ ᱯᱟᱨᱜᱟᱱᱟ ᱵᱟᱵᱟ ᱠᱚᱫᱚ 20 ᱴᱟᱠᱟ᱾ ᱮᱱᱠᱷᱟᱱ ᱫᱤᱱ ᱫᱤᱱ ᱛᱮ ᱱᱚᱝᱠᱟ ᱪᱟᱞᱟᱣᱮᱱ ᱠᱷᱟᱱ ᱵᱟᱵᱟ ᱛᱤᱞᱠᱟᱹᱭ ᱵᱟᱰᱟᱭ ᱧᱟᱢ ᱠᱮᱜᱼᱟ, ᱱᱚᱣᱟ ᱢᱟᱹᱱ ᱥᱮ ᱛᱟᱸᱵᱟ ᱯᱟᱴᱟ ᱫᱚ ᱱᱟᱯᱟᱭ ᱡᱤᱱᱤᱥ ᱫᱚ ᱵᱟᱝ ᱠᱟᱱᱟ, ᱱᱚᱣᱟ ᱠᱚᱫᱚ ᱯᱮᱲᱟ ᱠᱟᱛᱮ ᱮᱲᱟᱣ ᱨᱮᱱᱟᱜ ᱯᱷᱩᱱᱫᱤ ᱠᱟᱱᱟ᱾ ᱩᱱᱨᱮ ᱵᱟᱵᱟ ᱛᱤᱞᱠᱟᱹ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱡᱚᱛᱚᱭ ᱞᱟᱹᱭᱟᱫ ᱠᱚᱣᱟᱭ ᱡᱮ ᱱᱚᱣᱟ ᱛᱟᱸᱵᱟ ᱯᱟᱴᱟ ᱫᱚ ᱪᱟᱯᱟᱫ ᱜᱤᱰᱤ ᱠᱟᱜ ᱯᱮ᱾ ᱥᱟᱦᱮᱵᱽ ᱠᱚᱫᱚ ᱟᱠᱚᱨᱮᱱ ᱥᱮᱛᱟ ᱠᱚ ᱥᱟᱡᱟᱣ ᱟᱠᱟᱫ ᱵᱚᱱᱟ, ᱟᱵᱚᱣᱟᱜ ᱡᱤᱞ ᱯᱚᱦᱟᱜ ᱪᱷᱟᱰᱟᱣ ᱠᱟᱛᱮ ᱟᱠᱚ ᱜᱮ ᱦᱟᱹᱴᱤᱧ ᱟᱠᱚ ᱠᱟᱱ ᱦᱩᱭᱩᱜ ᱛᱟᱵᱚᱱᱟ᱾ ᱮᱱᱠᱷᱟᱱ ᱢᱟᱹᱡᱷᱤ ᱵᱟᱵᱟ ᱠᱚ ᱡᱷᱚᱛᱚ ᱵᱟᱵᱟ ᱛᱤᱞᱠᱟᱹᱣᱟᱜ ᱠᱟᱛᱷᱟ ᱨᱮ ᱛᱮᱛᱮᱫ ᱛᱮᱫ ᱠᱚ ᱵᱩᱡᱽ ᱠᱮᱜᱼᱟ᱾ ᱵᱩᱡᱽ ᱠᱮᱫ ᱠᱷᱟᱱ ᱠᱚ ᱚᱱᱟ ᱠᱚ ᱪᱟᱯᱟᱫ ᱜᱤᱰᱤ ᱠᱮᱫᱟ ᱟᱨ ᱥᱟᱦᱮᱵᱽ ᱠᱚᱠᱚ ᱢᱮᱛᱟᱫ ᱠᱚᱣᱟ, "ᱟᱞᱮ ᱫᱚ ᱠᱷᱟᱡᱽᱱᱟ ᱦᱚᱸ ᱵᱟᱞᱮ ᱮᱢᱚᱜᱼᱟ᱾" ᱮᱱᱠᱷᱟᱱ ᱟᱫᱚ ᱱᱚᱝᱠᱟ ᱠᱟᱛᱮ ᱦᱚᱸ ᱡᱚᱠᱷᱚᱱ ᱵᱟᱵᱟ ᱛᱤᱞᱠᱟᱹ ᱟᱭᱟᱜ ᱠᱟᱛᱷᱟ ᱛᱮᱠᱚ ᱢᱟᱹᱡᱷᱤ ᱵᱟᱵᱟ ᱠᱚᱠᱚ ᱪᱟᱞᱟᱣᱮᱱ ᱠᱷᱟᱱ, ᱵᱟᱵᱟ ᱛᱤᱞᱠᱟᱹ ᱪᱮᱛᱟᱱ ᱨᱮ ᱥᱟᱦᱮᱵ ᱠᱚᱣᱟᱜ ᱨᱟᱹᱜᱤ ᱟᱹᱰᱤ ᱡᱳᱨ ᱵᱟᱹᱲᱛᱤᱭᱮᱱ ᱛᱟᱠᱚᱣᱟ᱾ ᱵᱟᱵᱟ ᱛᱤᱞᱠᱟᱹ ᱫᱚ ᱱᱚᱣᱟ ᱟᱵᱚᱣᱟᱜ ᱢᱟᱹᱡᱷᱤ ᱟᱹᱨᱤ ᱠᱮᱴᱮᱡ ᱟᱨ ᱡᱤᱭᱟᱹᱲ ᱫᱚᱦᱚᱭᱟᱭ ᱟᱨ ᱱᱚᱣᱟ ᱫᱤᱥᱚᱢ ᱨᱮ ᱟᱵᱚ ᱛᱮᱵᱚᱱ ᱵᱟᱧᱪᱟᱣ ᱢᱟ, ᱱᱚᱣᱟ ᱨᱮᱱᱟᱜ ᱠᱩᱨᱩᱢᱩᱴᱩ ᱜᱮ ᱟᱹᱰᱤ ᱡᱳᱨ ᱛᱟᱦᱮᱸ ᱠᱟᱱ ᱛᱟᱭᱟ᱾ ᱮᱱᱠᱷᱟᱱ ᱡᱚᱠᱷᱚᱱ ᱱᱚᱣᱟ ᱥᱤᱨᱯᱟᱹ ᱴᱟᱠᱟ ᱠᱚ ᱵᱟᱠᱚ ᱦᱟᱛᱟᱣ ᱞᱮᱜᱼᱟ ᱟᱨ ᱱᱚᱣᱟ ᱠᱚ ᱟᱠᱚ ᱵᱟᱠᱚ, ᱱᱚᱣᱟ ᱴᱟᱠᱟ ᱯᱚᱭᱥᱟ ᱦᱚᱸ ᱵᱟᱠᱚ ᱮᱢᱟᱫ ᱠᱚᱣᱟ, ᱥᱟᱦᱮᱵ ᱠᱚᱢᱟ ᱨᱟᱹᱜᱤ ᱛᱮ ᱟᱹᱰᱤ ᱠᱚ ᱡᱩᱞ ᱪᱟᱵᱟᱭᱮᱱᱟ᱾ ᱟᱫᱚ ᱢᱤᱫᱴᱮᱱ ᱥᱟᱦᱮᱵ ᱮ ᱛᱟᱦᱮᱸ ᱠᱟᱱᱟᱭ, ᱠᱞᱤᱵᱞᱮᱱᱰ ᱥᱟᱦᱮᱵ, ᱩᱱᱤ ᱫᱚ ᱟᱹᱰᱤ ᱡᱳᱨᱮ ᱨᱟᱹᱜᱤᱭᱮᱱᱟ᱾ ᱟᱫᱚ ᱯᱟᱦᱟᱲᱤᱭᱟᱹ ᱠᱚᱠᱚ ᱛᱟᱦᱮᱸ ᱠᱟᱱᱟ, ᱩᱱᱠᱩ ᱜᱮ ᱢᱤᱫᱴᱮᱱ ᱯᱷᱟᱹᱫ ᱮ ᱵᱮᱱᱟᱣ ᱠᱮᱫ ᱠᱚᱣᱟᱭ᱾ ᱯᱷᱟᱹᱫ ᱮ ᱵᱮᱱᱟᱣ ᱠᱮᱫ ᱠᱚᱛᱮ ᱟᱫᱚ ᱟᱵᱚ ᱥᱟᱱᱛᱟᱲ ᱦᱚᱯᱚᱱ ᱠᱚ ᱡᱚᱵᱫᱚ ᱞᱟᱹᱜᱤᱫ ᱛᱮ ᱟᱨ ᱥᱮ ᱛᱟᱯᱟᱢ ᱞᱟᱹᱜᱤᱫ ᱛᱮ ᱠᱩᱨᱩᱢᱩᱴᱩ ᱠᱮᱜᱼᱟ᱾ ᱱᱚᱝᱠᱟ ᱩᱱᱠᱩ ᱯᱷᱟᱹᱫ ᱠᱚ ᱠᱚᱨᱟᱣ ᱛᱟᱦᱮᱸᱜᱼᱟ ᱡᱮ ᱱᱚᱝᱠᱟ ᱟᱛᱳ ᱠᱚᱨᱮ ᱮᱠᱞᱟ ᱠᱚᱨᱮ ᱡᱩᱫᱤ ᱟᱭᱳ ᱦᱚᱲ ᱠᱚ ᱥᱮ ᱵᱟᱵᱟ ᱦᱚᱲ ᱠᱚᱠᱚ ᱧᱟᱢ ᱠᱚᱣᱟ, ᱩᱱᱠᱩ ᱫᱚ ᱮᱠᱞᱟ ᱜᱮ ᱥᱟᱵ ᱟᱹᱜᱩ ᱠᱟᱛᱮ ᱟᱹᱰᱤ ᱠᱚ ᱥᱟᱥᱮᱛᱮᱫ ᱠᱚ ᱛᱟᱦᱮᱸᱜᱼᱟ᱾ ᱟᱨ ᱟᱫᱷᱟᱱ ᱠᱚᱫᱚ ᱫᱟᱨᱮ ᱨᱮ ᱛᱚᱞ ᱠᱟᱛᱮ ᱠᱚ ᱴᱷᱩᱜᱚᱡᱮᱫ ᱠᱚ ᱛᱟᱦᱮᱸᱜᱼᱟ᱾ ᱱᱚᱝᱠᱟ ᱦᱚᱸᱠᱚ ᱥᱟᱥᱮᱛᱮᱫ ᱠᱚ ᱛᱟᱦᱮᱸᱜᱼᱟ᱾ ᱩᱱᱠᱩ ᱠᱚ ᱥᱟᱵ ᱟᱹᱜᱩ ᱠᱟᱛᱮ ᱢᱟᱹᱡᱷᱤ ᱵᱟᱵᱟ ᱠᱚ ᱥᱟᱫᱚᱢ ᱪᱩᱯᱤ ᱨᱮ ᱛᱚᱞ ᱠᱟᱛᱮ ᱜᱚᱴᱟ ᱠᱚ ᱟᱹᱪᱩᱨᱮᱫ ᱠᱚ ᱛᱟᱦᱮᱸᱜᱼᱟ᱾ ᱦᱚᱲ ᱢᱟ ᱛᱟᱹᱯᱤᱧ ᱛᱮ ᱢᱟᱭᱟᱢ ᱩᱞᱟᱹ ᱠᱟᱛᱮ ᱠᱚ ᱜᱚᱡ ᱩᱛᱟᱹᱨᱚᱜ ᱠᱟᱱ ᱛᱟᱦᱮᱸᱜᱼᱟ᱾ ᱮᱱᱠᱷᱟᱱ ᱚᱱᱠᱟ ᱠᱟᱛᱮ ᱦᱚᱸ ᱵᱟᱵᱟ ᱛᱤᱞᱠᱟᱹ ᱛᱟᱠᱚ ᱫᱚ ᱵᱚᱦᱚᱜ ᱵᱟᱝ ᱠᱚ ᱛᱤᱨᱩᱵ ᱞᱮᱜᱼᱟ᱾ ᱟᱫᱚ ᱮᱱᱠᱷᱟᱱ ᱩᱱᱠᱩ ᱠᱚ ᱧᱮᱞ ᱠᱮᱜᱼᱟ ᱥᱟᱦᱮᱵ ᱠᱚ ᱡᱮ ᱥᱟᱱᱛᱟᱲ ᱦᱚᱯᱚᱱ ᱢᱟ ᱜᱩᱡᱩᱜ ᱟᱠᱚ, ᱢᱮᱱᱠᱷᱟᱱ ᱵᱟᱠᱚ ᱮᱢᱚᱜᱼᱟ᱾ ᱟᱫᱚ ᱱᱚᱝᱠᱟ ᱠᱟᱛᱮ ᱜᱮ ᱪᱟᱞᱟᱣ ᱤᱫᱤᱜ ᱠᱟᱱᱟ, ᱪᱟᱞᱟᱣ ᱤᱫᱤᱜ ᱠᱟᱱ ᱠᱷᱟᱱ ᱟᱫᱚ ᱵᱟᱵᱟ ᱛᱤᱞᱠᱟᱹ ᱛᱟᱠᱚ ᱱᱚᱝᱠᱟ ᱜᱮ ᱡᱚᱠᱷᱚᱱ ᱢᱩᱦᱤᱢ ᱨᱮᱠᱚ ᱵᱟᱡᱟᱣ ᱮᱱᱟ, ᱟᱹᱛᱩ ᱚᱲᱟᱜ ᱨᱮ ᱢᱟᱹᱡᱷᱤ ᱵᱟᱵᱟ ᱠᱚ ᱪᱮᱸᱜᱷᱟᱣ ᱠᱮᱫ ᱠᱚᱣᱟᱭ, ᱡᱟᱣᱨᱟ ᱠᱮᱫ ᱠᱚᱣᱟᱭ, ᱢᱮᱛᱟᱫ ᱠᱚᱣᱟᱭ, ᱱᱩᱠᱩ ᱡᱟᱦᱟᱸ ᱫᱚᱨᱭᱟ ᱯᱟᱨᱚᱢ ᱠᱷᱚᱱᱟᱜ ᱥᱟᱦᱮᱵ ᱠᱚᱠᱚ ᱦᱮᱡ ᱟᱠᱟᱱᱟ, ᱩᱱᱠᱩ ᱫᱚ ᱞᱟᱜᱟ ᱜᱤᱰᱤ ᱠᱚ ᱦᱩᱭᱩᱜᱼᱟ, ᱟᱨ ᱵᱟᱝᱠᱷᱟᱱ ᱜᱚᱡ ᱜᱤᱰᱤ ᱠᱚ ᱦᱩᱭᱩᱜᱼᱟ᱾ ᱟᱨ ᱡᱟᱦᱟᱸᱭ ᱥᱟᱦᱮᱵ ᱫᱟᱨᱟᱢ ᱠᱟᱹᱢᱤ ᱨᱮ ᱵᱟᱭ ᱚᱰᱚᱠᱚᱜᱼᱟᱭ, ᱩᱱᱤᱜᱮ ᱞᱟᱦᱟᱛᱮ ᱜᱚᱡ ᱜᱤᱰᱤᱭᱮ ᱦᱩᱭᱩᱜᱼᱟ᱾ ᱮᱱᱠᱷᱟᱱ ᱢᱟᱹᱡᱷᱤ ᱵᱟᱵᱟ ᱠᱚ ᱡᱷᱚᱛᱚ ᱠᱚ ᱨᱮᱵᱮᱱ ᱮᱱᱟ ᱟᱨ ᱥᱟᱦᱮᱵ ᱫᱟᱨᱟᱢ ᱱᱚᱣᱟ ᱛᱩᱯᱩᱫ ᱞᱟᱹᱜᱤᱫ ᱠᱚ ᱛᱮᱭᱟᱨ ᱮᱱᱟ᱾ ᱟᱫᱚ ᱵᱟᱵᱟ ᱛᱤᱞᱠᱟᱹ ᱛᱟᱠᱚ ᱫᱚ ᱵᱟᱭᱨᱤ ᱥᱟᱞᱟᱜ ᱛᱟᱲᱟᱢ ᱛᱩᱯᱩᱫ ᱞᱟᱹᱜᱤᱫ ᱛᱮ ᱫᱟᱨᱮ ᱪᱚᱴ ᱠᱚᱨᱮ ᱠᱷᱚᱱᱟᱜ ᱚᱱᱠᱟᱱᱟᱜ ᱰᱮᱨᱟ ᱠᱚ ᱵᱮᱱᱟᱣ ᱞᱮᱫᱼᱟ᱾ ᱡᱚᱠᱷᱚᱱ ᱟᱫᱚ ᱱᱚᱝᱠᱟ ᱠᱚ ᱛᱟᱯᱟᱢ ᱠᱟᱱᱟ, ᱩᱱ ᱚᱠᱛᱚ ᱵᱟᱵᱟ ᱛᱤᱞᱠᱟᱹ ᱟᱡ ᱟᱭᱳᱭ ᱛᱟᱦᱮᱸ ᱠᱟᱱᱟᱭ, ᱩᱱᱤ ᱫᱚ ᱫᱚᱢᱮ ᱨᱩᱣᱟᱹᱜ ᱠᱟᱱ ᱛᱟᱦᱮᱸᱜ ᱟᱭ᱾ ᱨᱩᱣᱟᱹᱜ ᱠᱟᱱ ᱠᱷᱟᱱᱮ ᱟᱫᱚ ᱵᱟᱵᱟ ᱛᱤᱞᱠᱟᱹ ᱠᱚ ᱢᱮᱛᱟᱭ ᱠᱟᱱᱟ, "ᱟᱢ ᱟᱭᱳ ᱚᱲᱟᱜ ᱨᱮ ᱟᱹᱰᱤ ᱡᱳᱨᱮ ᱨᱩᱣᱟᱹᱜ ᱠᱟᱱᱟ, ᱫᱳ ᱱᱤᱛᱚᱜ ᱜᱮ ᱥᱮᱱᱚᱜ ᱢᱮ᱾" ᱵᱟᱵᱟ ᱛᱤᱞᱠᱟᱹ ᱟᱜᱼᱥᱟᱨ ᱜᱚᱜ ᱠᱟᱛᱮ ᱨᱩᱣᱟᱹᱲ ᱦᱮᱡ ᱞᱮᱱᱟ᱾ ᱡᱚᱠᱷᱚᱱᱮ ᱨᱩᱣᱟᱹᱲ ᱮᱱ ᱠᱷᱟᱱ ᱜᱮ, ᱚᱲᱟᱜ ᱜᱟᱱᱟᱰᱤ ᱡᱚᱠᱷᱚᱱᱮ ᱞᱮᱵᱮᱫ ᱞᱮᱜᱼᱟᱭ, ᱩᱱ ᱠᱷᱟᱱ ᱜᱮ ᱟᱡ ᱟᱭᱳᱭ ᱢᱮᱛᱟ ᱫᱮᱭᱟᱭ, "ᱵᱟᱵᱟ ᱛᱤᱞᱠᱟᱹ, ᱦᱮᱡ ᱮᱱᱟᱢ, ᱤᱧ ᱚᱠᱟ ᱠᱟᱹᱢᱤᱧ ᱠᱳᱞ ᱞᱮᱫ ᱢᱮᱭᱟ, ᱚᱱᱟᱢ ᱠᱟᱹᱢᱤ ᱠᱟᱜᱼᱟ ᱛᱚ?" ᱩᱱᱨᱮ ᱵᱟᱵᱟ ᱛᱤᱞᱠᱟᱹᱭ ᱞᱟᱹᱭᱟᱭ, "ᱵᱟᱝᱟ᱾" ᱩᱱᱨᱮ ᱢᱮᱛᱟᱭ ᱠᱟᱱᱟᱭ, "ᱤᱧ ᱫᱚᱧ ᱵᱚᱭᱮᱥ ᱟᱠᱟᱱᱟ, ᱫᱟᱜ ᱟᱠᱟᱱ ᱫᱚᱲᱚᱢ ᱟᱠᱟᱱ ᱦᱚᱲ ᱠᱟᱹᱱᱟᱹᱧ, ᱤᱧᱤᱧ ᱞᱟᱹᱭᱟᱢ ᱠᱟᱱᱟ, ᱛᱤᱨᱞᱟᱹ ᱪᱮᱛᱟᱱ, ᱡᱟᱹᱛᱤ ᱪᱮᱛᱟᱱ ᱫᱤᱥᱚᱢ ᱨᱮᱱ ᱦᱚᱲ ᱠᱚ ᱱᱟᱦᱟᱪᱟᱨᱚᱜ ᱠᱟᱱᱟ᱾ ᱤᱧᱤᱧ ᱞᱟᱹᱭᱟᱢ ᱠᱟᱱᱟ, ᱩᱱᱤ ᱡᱷᱤᱞᱤᱢᱤᱞᱤ ᱥᱟᱦᱮᱵ ᱫᱚ ᱜᱚᱡ ᱦᱚᱴᱚ ᱠᱟᱭ ᱢᱮ᱾ ᱟᱨ ᱛᱤᱱ ᱫᱤᱱ ᱵᱟᱢ ᱜᱚᱡᱮᱭᱟ ᱩᱱᱤ ᱡᱷᱤᱞᱤᱢᱤᱞᱤ ᱥᱟᱦᱮᱵ, ᱩᱱ ᱫᱤᱱ ᱫᱚ ᱱᱚᱣᱟ ᱚᱲᱟᱜ ᱛᱮ ᱟᱞᱚᱢ ᱨᱩᱣᱟᱹᱲᱟ᱾" ᱵᱟᱵᱟ ᱛᱤᱞᱠᱟᱹ ᱚᱱᱮ ᱜᱟᱱᱟᱰᱤ ᱨᱮ ᱡᱟᱦᱟᱸᱭ ᱯᱟᱹᱣᱲᱤ ᱞᱮᱜᱼᱟᱭ, ᱟᱭᱟᱜ ᱯᱟᱹᱣᱲᱤ ᱨᱩᱣᱟᱹᱲ ᱠᱟᱛᱮ ᱜᱮ ᱵᱟᱹᱜ ᱠᱟᱛᱮ ᱦᱮᱡ ᱮᱱᱟᱭ ᱟᱡ ᱟᱭᱳᱣᱟᱜ ᱛᱷᱩᱢ ᱦᱟᱛᱟᱣ ᱠᱟᱛᱮ᱾ ᱮᱱᱠᱷᱟᱱ ᱵᱟᱵᱟ ᱛᱤᱞᱠᱟᱹᱭ ᱢᱚᱱᱮ ᱠᱮᱜᱼᱟᱭ, ᱤᱧ ᱫᱚ ᱩᱱᱤ ᱡᱷᱤᱞᱤᱢᱤᱞᱤ ᱥᱮ ᱠᱞᱤᱵᱞᱮᱱᱰ ᱥᱟᱦᱮᱵᱤᱧ ᱜᱚᱡᱮ ᱜᱮᱭᱟ᱾ ᱟᱫᱚ ᱚᱱᱟ ᱫᱚ ᱵᱷᱟᱜᱚᱞᱯᱩᱨ ᱡᱮᱞᱟ ᱫᱚ ᱫᱚᱢᱮ ᱵᱤᱨ ᱜᱟᱡᱟᱲ ᱛᱮ ᱮᱥᱮᱫ ᱛᱟᱦᱮᱸ ᱠᱟᱱᱟ᱾ ᱵᱟᱵᱟ ᱛᱤᱞᱠᱟᱹ ᱫᱚ ᱛᱟᱞᱮ ᱫᱟᱨᱮ ᱪᱚᱴ ᱪᱚᱴ ᱛᱮ ᱦᱚᱨ ᱮ ᱵᱮᱱᱟᱣ ᱞᱮᱜᱼᱟ᱾ ᱦᱚᱨ ᱵᱮᱱᱟᱣ ᱠᱟᱛᱮ ᱮᱠᱫᱚᱢ ᱥᱟᱦᱮᱵ ᱚᱲᱟᱜ ᱥᱩᱨ ᱦᱟᱹᱵᱤᱡ ᱮ ᱥᱮ ᱵᱮᱱᱟᱣ ᱤᱫᱤ ᱞᱮᱜᱼᱟ᱾ ᱮᱱᱠᱷᱟᱱ ᱵᱟᱵᱟ ᱛᱤᱞᱠᱟᱹ ᱫᱚ ᱚᱱᱟ ᱛᱟᱞᱮ ᱫᱟᱨᱮ ᱪᱚᱴ ᱨᱮ ᱛᱟᱲᱟᱜ ᱠᱟᱛᱮ ᱛᱟᱦᱮᱸᱭᱮᱱᱟ᱾ ᱱᱚᱝᱠᱟ ᱜᱮ ᱤᱱ ᱦᱤᱞᱳᱜ ᱫᱚ ᱛᱟᱦᱮᱸ ᱠᱟᱱᱟ ᱚᱱᱟ ᱨᱮᱱᱟᱜ ᱫᱤᱱ 1784 ᱥᱟᱞ ᱨᱮᱱᱟᱜ 13 ᱡᱟᱱᱩᱣᱟᱨᱤ᱾ ᱥᱟᱦᱮᱵ ᱦᱚᱸ ᱥᱟᱫᱚᱢ ᱨᱮ ᱫᱮᱡ ᱠᱟᱛᱮ ᱟᱡ ᱥᱩᱨ ᱨᱮ ᱥᱮᱴᱮᱨ ᱜᱚᱫ ᱮᱱᱟ᱾ ᱥᱮᱴᱮᱨᱮᱱ ᱠᱷᱟᱱᱮ ᱵᱟᱵᱟ ᱛᱤᱞᱠᱟᱹ ᱫᱚ ᱛᱟᱞᱮ ᱫᱟᱨᱮ ᱪᱚᱴ ᱠᱷᱚᱱᱟᱜ ᱜᱮ ᱩᱱᱤ ᱥᱟᱦᱮᱵ, ᱠᱞᱤᱵᱞᱮᱱᱰ ᱥᱟᱦᱮᱵ ᱫᱚᱭ ᱛᱩᱧ ᱜᱚᱡ ᱞᱮᱫᱮᱭᱟ᱾ ᱛᱩᱧ ᱠᱮᱫᱮ ᱠᱷᱟᱱᱮ ᱥᱟᱦᱮᱵ ᱦᱚᱸ ᱥᱟᱫᱚᱢ ᱪᱮᱛᱟᱱ ᱠᱷᱚᱱᱟᱜ ᱫᱤᱢᱯᱟᱹ ᱫᱟᱲᱟᱝ ᱮ ᱧᱩᱨᱩᱭᱮᱱ ᱠᱷᱟᱱ ᱟᱠᱚᱨᱮᱱ ᱥᱟᱦᱮᱵ ᱠᱚ ᱟᱨᱚ ᱫᱚᱲᱦᱟ ᱠᱚ ᱢᱮᱛᱟᱭ ᱠᱟᱱᱟ, "ᱚᱠᱚᱭ ᱥᱟᱦᱮᱵ ᱮ ᱪᱤᱠᱟᱹ ᱠᱮᱫ ᱢᱮᱭᱟ?" ᱩᱱᱨᱮ ᱩᱫᱩᱜ ᱟᱠᱚ ᱠᱟᱱᱟᱭ, "ᱦᱟᱹᱱᱤ ᱵᱟᱵᱟ ᱛᱤᱞᱠᱟᱹ, ᱦᱟᱹᱱᱤ ᱛᱟᱞᱮ ᱫᱟᱨᱮ ᱪᱮᱛᱟᱱ ᱨᱮ ᱢᱮᱱᱟᱭᱟ, ᱩᱱᱤ ᱜᱮ ᱤᱧ ᱫᱚᱭ ᱛᱩᱧ ᱜᱚᱡ ᱠᱤᱫᱤᱧᱟ᱾" ᱚᱱᱠᱟ ᱞᱟᱹᱭ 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 ᱛᱮᱜᱮ ᱥᱟᱦᱮᱵ ᱦᱚᱸᱭ ᱜᱚᱡ ᱩᱛᱟᱹᱨ ᱮᱱᱟ᱾ ᱮᱱᱠᱷᱟᱱ ᱥᱟᱦᱮᱵ ᱮ ᱜᱚᱡ ᱮᱱ ᱠᱷᱟᱱ ᱜᱚᱴᱟ ᱯᱟᱲᱟ ᱨᱮᱱ ᱥᱟᱦᱮᱵ ᱵᱟᱵᱟ ᱛᱤᱞᱠᱟᱹ ᱥᱟᱵ ᱠᱚ ᱠᱩᱨᱩᱢᱩᱴᱩ ᱠᱮᱫᱟ᱾ ᱵᱟᱵᱟ ᱛᱤᱞᱠᱟᱹ ᱫᱚ ᱱᱚᱝᱠᱟᱱ ᱦᱚᱲᱮ ᱛᱟᱦᱮᱸ ᱠᱟᱱᱟᱭ, ᱵᱚᱸᱜᱟ ᱫᱟᱲᱮ ᱛᱮᱦᱚᱸ ᱯᱮᱨᱮᱡ ᱮ ᱛᱟᱦᱮᱸ ᱠᱟᱱᱟᱭ᱾ ᱚᱱᱟ ᱦᱚᱛᱮ ᱛᱮ ᱵᱤᱨ ᱵᱩᱨᱩ ᱨᱮ ᱪᱩᱠᱩ ᱠᱟᱛᱮ ᱜᱮ ᱡᱤᱭᱚᱱᱮ ᱠᱷᱟᱸᱰᱟᱣᱮᱫ ᱛᱟᱦᱮᱸᱜᱼᱟ᱾ ᱡᱟᱦᱟᱸ ᱛᱤᱱᱟᱹᱜ ᱠᱚ ᱯᱟᱸᱡᱟᱭᱮ ᱠᱟᱱ ᱨᱮᱦᱚᱸ ᱵᱟᱝ ᱠᱚ ᱥᱟᱵ ᱫᱟᱲᱮᱭᱟᱭ ᱠᱟᱱ ᱛᱟᱦᱮᱸᱜᱼᱟ᱾ ᱵᱟᱝ ᱠᱚ ᱥᱟᱵ ᱫᱟᱲᱮᱭᱟᱭ ᱠᱟᱱ ᱠᱷᱟᱱ ᱥᱤᱨᱯᱟᱹ ᱠᱚ ᱫᱚᱦᱚ ᱠᱮᱜᱼᱟ᱾ ᱥᱤᱨᱯᱟᱹ ᱠᱚ ᱫᱚᱦᱚ ᱠᱮᱫ ᱠᱷᱟᱱ ᱟᱵᱚ ᱥᱟᱱᱛᱟᱲ ᱜᱮ ᱡᱷᱩᱢᱲᱩ ᱩᱱᱤ ᱜᱮ ᱥᱟᱵ ᱦᱚᱪᱚ ᱠᱮᱫᱮᱭᱟᱭ᱾ ᱢᱮᱛᱟᱭ ᱠᱟᱱᱟᱭ, "ᱪᱚᱞᱚ, ᱚᱲᱟᱜ ᱨᱮ ᱫᱚᱢᱮ ᱠᱚ ᱩᱭᱦᱟᱹᱨᱮᱫ ᱢᱮᱭᱟ᱾" ᱮᱱᱠᱷᱟᱱ ᱵᱟᱵᱟ ᱛᱤᱞᱠᱟᱹ ᱫᱚ ᱩᱱᱤᱭᱟᱜ ᱠᱟᱛᱷᱟ ᱞᱮᱠᱟᱛᱮ ᱦᱮᱡ ᱮᱱᱟ ᱟᱨ ᱩᱱᱠᱤᱱ ᱫᱚ ᱜᱟᱛᱮ ᱠᱤᱱ ᱛᱟᱦᱮᱸ ᱠᱟᱱᱟ᱾ ᱟᱫᱚ ᱚᱱᱠᱟ ᱦᱚᱨ ᱦᱚᱨ ᱛᱮᱠᱤᱱ ᱦᱤᱡᱩᱜ ᱠᱟᱱᱟ, ᱢᱮᱛᱟᱭ ᱠᱟᱱᱟ, "ᱚᱱᱟᱴᱟᱜ ᱰᱟᱦᱟᱨ ᱛᱮᱫᱚ ᱵᱟᱝᱟ ᱛᱤᱞᱠᱟᱹ, ᱱᱚᱣᱟᱴᱟᱜ ᱰᱟᱦᱟᱨ ᱛᱮᱞᱟᱝ ᱪᱟᱞᱟᱜᱼᱟ᱾" ᱟᱫᱚ ᱟᱡ ᱡᱟᱦᱟᱸ ᱞᱮᱠᱟᱛᱮ ᱟᱹᱜᱩᱭᱮ ᱠᱟᱱᱟᱭ, ᱚᱸᱰᱮ ᱜᱮ ᱥᱟᱦᱮᱵ ᱠᱚᱫᱚᱭ ᱛᱟᱲᱟ ᱦᱚᱪᱚ ᱟᱠᱟᱫ ᱠᱚᱱᱟᱭ᱾ ᱵᱟᱵᱟ ᱛᱤᱞᱠᱟᱹ ᱚᱰᱚᱠ ᱪᱷᱚᱴ ᱜᱮ ᱵᱟᱵᱟ ᱛᱤᱞᱠᱟᱹ ᱠᱚ ᱥᱟᱵ ᱠᱮᱫᱮᱭᱟ᱾ ᱥᱟᱵ ᱠᱮᱫᱮ ᱛᱮᱠᱚ ᱩᱱᱤ ᱠᱚ ᱟᱹᱜᱩ ᱠᱮᱫᱮᱭᱟ ᱟᱫᱚᱢᱯᱩᱨ ᱡᱮᱦᱮᱞ ᱠᱷᱟᱱᱟ ᱛᱮ᱾ ᱚᱸᱰᱮ ᱵᱟᱵᱟ ᱛᱤᱞᱠᱟᱹ ᱵᱤᱪᱟᱹᱨ ᱦᱩᱭᱮᱱ ᱛᱟᱭᱟ᱾ ᱵᱤᱪᱟᱹᱨ ᱨᱮ ᱨᱟᱭ ᱦᱩᱭᱮᱱᱟ, ᱵᱟᱵᱟ ᱛᱤᱞᱠᱟᱹ ᱫᱚ ᱥᱟᱥᱮᱛ ᱥᱟᱥᱮᱛ ᱛᱮᱠᱚ ᱜᱚᱡᱮᱭᱟ᱾ ᱮᱱᱠᱷᱟᱱ ᱫᱤᱥᱚᱢ ᱦᱚᱲ ᱦᱚᱸ ᱱᱚᱝᱠᱟ ᱠᱚ ᱦᱚᱦᱚ ᱟᱠᱟᱫ ᱠᱚᱣᱟ ᱩᱱᱤ ᱜᱚᱜᱚᱡ ᱧᱮᱞ᱾ ᱫᱤᱥᱚᱢ ᱦᱚᱲ ᱦᱚᱸ ᱥᱟᱸᱜᱮ ᱜᱮᱠᱚ ᱡᱟᱣᱨᱟ ᱟᱠᱟᱱᱟ᱾ ᱵᱟᱵᱟ ᱛᱤᱞᱠᱟᱹ ᱟᱫᱚᱢᱯᱩᱨ ᱡᱮᱦᱮᱞ ᱠᱷᱟᱱᱟ ᱨᱮᱭᱟᱜ ᱢᱤᱫᱴᱮᱱ ᱰᱟᱹᱦᱤ ᱛᱟᱦᱮᱸ ᱠᱟᱱᱟ᱾ ᱚᱱᱟ ᱰᱟᱹᱦᱤ ᱨᱮ ᱥᱟᱫᱚᱢ ᱪᱩᱯᱤ ᱨᱮ ᱛᱚᱞ ᱠᱮᱫᱮᱭᱟ ᱠᱚ ᱟᱨ ᱜᱚᱴᱟ ᱵᱷᱟᱜᱚᱞᱯᱩᱨ ᱠᱚ ᱜᱚᱦᱚᱲ ᱟᱹᱪᱩᱨ ᱠᱮᱫᱮᱭᱟ᱾ ᱵᱟᱵᱟ ᱛᱤᱞᱠᱟᱹ ᱫᱚ ᱥᱟᱫᱚᱢ ᱯᱤᱰᱜᱟᱹᱣ ᱥᱟᱶᱛᱮ ᱨᱟᱫ ᱨᱟᱫᱮ ᱜᱚᱦᱚᱲ ᱮᱱᱟ᱾ ᱜᱚᱴᱟ ᱥᱟᱫᱚᱢ ᱯᱤᱰᱜᱟᱹᱣ ᱵᱟᱜᱟ ᱠᱟᱛᱮ ᱦᱚᱸ ᱵᱟᱵᱟ ᱛᱤᱞᱠᱟᱹ ᱫᱚ ᱵᱟᱭ ᱪᱤᱠᱟᱹ ᱞᱮᱱᱟ᱾ ᱵᱟᱵᱟ ᱛᱤᱞᱠᱟᱹ ᱵᱟᱭ ᱪᱤᱠᱟᱹ ᱞᱮᱱᱠᱷᱟᱱ ᱟᱫᱚᱢᱯᱩᱨ ᱡᱮᱦᱮᱞ ᱠᱷᱟᱱᱟ ᱥᱩᱨ ᱢᱤᱫᱴᱮᱱ ᱵᱟᱲᱮ ᱫᱟᱨᱮ ᱛᱟᱦᱮᱸ ᱠᱟᱱᱟ᱾ ᱚᱱᱟ ᱵᱟᱲᱮ ᱦᱮᱢᱟᱞ ᱩᱢᱩᱞ ᱨᱮᱠᱚ ᱤᱫᱤ ᱠᱮᱫᱮᱭᱟ᱾ ᱚᱸᱰᱮ ᱠᱚ ᱤᱫᱤ ᱠᱮᱫᱮ ᱠᱷᱟᱱ ᱢᱮᱛᱟᱭ ᱠᱟᱱᱟ ᱠᱚ, "ᱪᱮᱫ ᱮᱢ ᱡᱚᱢᱟ? ᱢᱟ ᱞᱟᱹᱭ ᱢᱮ, ᱟᱨ ᱟᱢᱨᱮᱱ ᱫᱤᱥᱚᱢ ᱦᱚᱲ ᱞᱟᱹᱭ ᱦᱚᱴᱚ ᱟᱠᱚ ᱢᱮ ᱟᱢᱟᱜ ᱢᱩᱪᱟᱹᱫ ᱨᱚᱲ᱾ ᱟᱢ ᱢᱟ ᱟᱫᱚ ᱵᱟᱞᱮ ᱵᱟᱧᱪᱟᱣ ᱦᱚᱪᱚᱣᱟᱢ ᱜᱮᱭᱟ᱾" ᱵᱟᱵᱟ ᱛᱤᱞᱠᱟᱹ ᱩᱱᱨᱮ ᱞᱟᱹᱭ ᱞᱮᱫᱟᱭ, "ᱤᱧ ᱫᱚ ᱢᱤᱫᱴᱮᱱ ᱥᱟᱨᱡᱚᱢ ᱯᱷᱩᱜᱤᱧ ᱧᱩᱭᱟ᱾" ᱟᱫᱚ ᱥᱟᱨᱡᱚᱢ ᱯᱷᱩᱜᱤ ᱠᱚ ᱮᱢᱟ ᱫᱮᱭᱟ᱾ ᱥᱟᱨᱡᱚᱢ ᱯᱷᱩᱜᱤ ᱫᱷᱚᱨᱟᱣ ᱠᱮᱜᱼᱟᱭ᱾ ᱫᱷᱚᱨᱟᱣ ᱠᱮᱫ ᱛᱮ ᱫᱚᱸᱜᱚᱭ ᱫᱚᱸᱜᱚᱭ ᱫᱷᱩᱣᱟᱹᱭ ᱟᱲᱟᱜ ᱮᱜᱼᱟᱭ᱾ ᱟᱨ ᱩᱱᱨᱮ ᱟᱭᱟᱜ ᱢᱩᱪᱟᱹᱫ ᱨᱚᱲᱮ ᱞᱟᱹᱭ ᱦᱚᱴᱚᱣᱟᱫ ᱠᱚᱣᱟᱭ᱾ ᱢᱮᱱ ᱞᱮᱜᱼᱟᱭ, "ᱵᱚᱭᱦᱟ ᱠᱚ, ᱡᱷᱚᱛᱚ ᱦᱚᱲ ᱜᱤᱧ ᱧᱮᱞᱮᱫ ᱯᱮᱭᱟᱹᱧ, ᱨᱟᱹᱜᱤ ᱛᱮᱯᱮ ᱠᱩᱨᱠᱩᱨᱟᱹᱜ ᱠᱟᱱᱟ᱾ ᱪᱚᱴ ᱯᱷᱮᱰ ᱯᱮ ᱩᱭᱦᱟᱹᱨ ᱡᱚᱝ ᱠᱟᱱᱟ᱾ ᱚᱠᱚᱭᱟᱜ ᱢᱚᱪᱟ ᱨᱮᱦᱚᱸ ᱨᱚᱲ ᱵᱟᱹᱱᱩᱜᱼᱟ, ᱢᱮᱫ ᱨᱮᱦᱚᱸ ᱨᱤᱯᱤᱫ ᱵᱟᱹᱱᱩᱜᱼᱟ᱾ ᱩᱭᱦᱟᱹᱨ ᱫᱚᱦᱚ ᱠᱟᱜ ᱯᱮ, ᱛᱤᱱ ᱫᱤᱱ ᱟᱵᱚ ᱱᱚᱣᱟ ᱫᱤᱥᱚᱢ ᱨᱮ ᱟᱵᱚ ᱞᱮᱠᱟᱛᱮ ᱛᱟᱦᱮᱱ ᱨᱮᱭᱟᱜ ᱫᱟᱣ ᱵᱟᱝ ᱠᱚ ᱮᱢᱟᱵᱚᱱ ᱠᱟᱱᱟ, ᱩᱱᱫᱤᱱ ᱫᱚ ᱞᱟᱹᱲᱦᱟᱹᱭ ᱟᱠᱟᱫ ᱜᱮ ᱛᱟᱦᱮᱱ ᱯᱮ᱾ ᱟᱨ ᱞᱟᱹᱭ ᱟᱯᱮ ᱠᱟᱹᱱᱟᱹᱧ, ᱛᱮᱦᱮᱧ ᱡᱟᱦᱟᱸ ᱦᱩᱭ ᱞᱮᱱᱟ, ᱪᱷᱟᱹᱛᱤᱠ ᱡᱟᱹᱛᱤᱭᱟᱜ ᱴᱟᱠᱟ ᱯᱩᱭᱥᱟᱹ ᱨᱮᱫᱚ ᱟᱞᱚᱯᱮ ᱞᱚᱵᱚᱜᱼᱟ᱾ ᱱᱤᱡᱮᱨᱟᱜ ᱥᱩᱠ ᱵᱟᱹᱜᱤ ᱯᱮ, ᱱᱤᱡᱮᱨᱟᱜ ᱥᱩᱠ ᱪᱟᱨᱪᱟ ᱵᱟᱹᱜᱤ ᱠᱟᱛᱮ ᱫᱤᱥᱚᱢ ᱦᱚᱲᱟᱜ ᱱᱟᱯᱟᱭ ᱞᱟᱹᱜᱤᱫ ᱰᱤᱜᱟᱹᱭ ᱯᱮ᱾ ᱢᱚᱱᱮ ᱟᱞᱚᱯᱮ ᱠᱟᱛᱚᱨᱟ, ᱡᱤᱣᱤ ᱟᱞᱚᱯᱮ ᱵᱤᱪᱷᱚᱠᱚᱜᱼᱟ᱾ ᱟᱵᱚ ᱥᱟᱱᱛᱟᱲᱟᱜ ᱫᱚ ᱫᱟᱨᱦᱟ ᱫᱟᱜ ᱞᱮᱠᱟ ᱢᱟᱭᱟᱢ ᱢᱮᱱᱟᱜ ᱛᱟᱵᱚᱱᱟ᱾ ᱟᱯᱮ ᱠᱚ ᱛᱟᱞᱟᱨᱮ ᱟᱨᱦᱚᱸ ᱥᱟᱭ ᱥᱟᱭ ᱛᱤᱞᱠᱟᱹ ᱠᱚ ᱡᱟᱱᱟᱢᱚᱜᱼᱟ᱾ ᱟᱨ ᱛᱤᱱ ᱫᱤᱱ ᱟᱵᱚᱣᱟᱜ ᱡᱟᱹᱛᱤ ᱫᱷᱚᱨᱚᱢ ᱵᱟᱧᱪᱟᱣ ᱞᱮᱠᱟᱛᱮ ᱵᱟᱝ ᱠᱚ ᱡᱤᱛᱠᱟᱹᱨᱚᱜ ᱠᱟᱱᱟ, ᱩᱱ ᱫᱤᱱ ᱫᱚ ᱞᱟᱹᱲᱦᱟᱹᱭ ᱟᱠᱟ ᱛᱟᱦᱮᱱ ᱯᱮ᱾ ᱟᱵᱚᱣᱟᱜ ᱫᱤᱥᱚᱢ ᱨᱮ ᱵᱚᱦᱚᱜ ᱛᱩᱞ ᱠᱟᱛᱮ ᱟᱵᱚᱣᱟᱜ ᱡᱟᱹᱛᱤ ᱫᱷᱚᱨᱚᱢ ᱨᱮ ᱛᱮᱦᱮᱧ ᱡᱟᱦᱟᱸ ᱟᱵᱚ ᱞᱮᱠᱟᱛᱮ ᱢᱟᱹᱡᱷᱤ ᱟᱹᱨᱤ ᱛᱟᱞᱟᱛᱮ ᱵᱟᱧᱪᱟᱣ ᱨᱮᱱᱟᱜ ᱫᱟᱣ ᱵᱟᱝ ᱠᱚ ᱮᱢᱟᱵᱚᱱ ᱠᱟᱱᱟ, ᱩᱱᱫᱤᱱ ᱫᱚ ᱟᱵᱚᱣᱟᱜ ᱞᱟᱹᱲᱦᱟᱹᱭ ᱫᱚ ᱥᱮᱱ ᱤᱫᱤᱜ ᱜᱮᱭᱟ ᱟᱨ ᱞᱟᱹᱲᱦᱟᱹᱭ ᱟᱠᱟ ᱜᱮ ᱛᱟᱦᱮᱱ ᱯᱮ᱾ ᱚᱱᱟ ᱢᱮᱱ ᱠᱟᱛᱮ ᱜᱮ ᱵᱟᱵᱟ ᱛᱤᱞᱠᱟᱹ ᱫᱚ ᱵᱟᱲᱮ ᱫᱟᱨᱮ ᱨᱮᱠᱚ ᱯᱟᱹᱥᱤ ᱜᱚᱡ ᱠᱮᱫᱮᱭᱟ᱾ ᱵᱟᱵᱟ ᱛᱤᱞᱠᱟᱹ ᱫᱚ ᱫᱤᱠᱩ ᱯᱩᱥᱤ ᱥᱮ ᱮᱴᱟᱜ ᱡᱟᱹᱛᱤ ᱦᱚᱲ ᱦᱚᱸᱠᱚ ᱠᱩᱥᱤᱭᱟᱭ ᱛᱟᱦᱮᱸᱜᱼᱟ᱾ ᱜᱚᱡ ᱮᱱ ᱛᱟᱭᱚᱢ ᱩᱱᱤ ᱩᱭᱦᱟᱹᱨ ᱫᱚᱦᱚ ᱞᱟᱹᱜᱤᱫ ᱛᱮ ᱡᱟᱦᱟᱸ ᱟᱡᱟᱜ ᱵᱟᱡᱟᱨ ᱥᱮ ᱟᱫᱚᱢᱯᱩᱨ ᱨᱮᱱᱟᱜ ᱡᱟᱦᱟᱸ ᱦᱟᱴ ᱦᱩᱭᱩᱜᱼᱟ, ᱚᱱᱟ ᱦᱟᱴ ᱫᱚᱠᱚ ᱧᱩᱛᱩᱢᱟᱜ ᱛᱟᱦᱮᱸᱜᱼᱟ ᱛᱤᱞᱠᱟᱹ ᱢᱟᱹᱡᱷᱤ ᱦᱟᱴ᱾ ᱟᱨ ᱡᱟᱦᱟᱸ ᱪᱚᱠ ᱨᱮ ᱵᱟᱵᱟ ᱛᱤᱞᱠᱟᱹ ᱯᱟᱨᱜᱟᱱᱟ ᱵᱟᱹᱭᱥᱤ ᱦᱚᱦᱚᱭᱮᱫ ᱛᱟᱦᱮᱸᱜᱼᱟ, ᱚᱱᱟ ᱪᱚᱠ ᱫᱚᱠᱚ ᱧᱩᱛᱩᱢ ᱟᱫᱟ ᱵᱟᱵᱟ ᱛᱤᱞᱠᱟᱹ ᱢᱟᱹᱡᱷᱤ ᱪᱚᱠ᱾ ᱟᱨ ᱡᱟᱦᱟᱸ ᱰᱟᱹᱦᱤ ᱨᱮ ᱟᱡᱟᱜ ᱚᱲᱟᱜ ᱛᱟᱦᱮᱸ ᱠᱟᱱᱟ, ᱚᱱᱟ ᱰᱟᱹᱦᱤ ᱫᱚᱠᱚ ᱧᱩᱛᱩᱢᱟᱫ ᱛᱟᱦᱮᱸᱜᱼᱟ ᱵᱟᱵᱟ ᱛᱤᱞᱠᱟᱹ ᱢᱟᱹᱡᱷᱤ ᱢᱚᱦᱚᱞᱟ᱾ ᱟᱨ ᱟᱭᱟᱜ ᱚᱲᱟᱜ ᱡᱟᱦᱟᱸ ᱛᱟᱦᱮᱸ ᱠᱟᱱᱟ, ᱚᱱᱟ ᱫᱚᱠᱚ ᱧᱩᱛᱩᱢᱟᱫ ᱛᱟᱦᱮᱸᱜᱼᱟ ᱵᱟᱵᱟ ᱛᱤᱞᱠᱟᱹ ᱠᱩᱴᱷᱤ᱾ ᱩᱱᱤ ᱫᱚ ᱢᱩᱨᱢᱩ ᱯᱟᱹᱨᱤᱥ ᱨᱤᱱᱤᱡ ᱦᱚᱲᱮ ᱛᱟᱦᱮᱸ ᱠᱟᱱᱟᱭ᱾ ᱟᱨ ᱟᱛᱳ ᱨᱤᱱᱤᱡ ᱢᱟᱹᱡᱷᱤ ᱛᱟᱦᱮᱸ ᱠᱟᱱᱟᱭ᱾ ᱚᱱᱟ ᱦᱚᱛᱮᱡ ᱛᱮ ᱱᱤᱛ ᱦᱚᱸ ᱟᱵᱚ ᱛᱟᱞᱟ ᱨᱮᱜᱮ ᱢᱟᱹᱡᱷᱤ ᱢᱮᱱ ᱛᱮᱜᱮ ᱢᱮᱱᱟᱭᱟ ᱥᱮ ᱢᱟᱹᱡᱷᱤ ᱨᱮᱜᱮ ᱢᱮᱱᱟᱭᱟ᱾